ᱡᱚᱦᱟᱨ ᱜᱟᱛᱮ ᱠᱚ, ᱟᱥᱟᱭᱟᱹᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱟᱨ ᱟᱯᱮ ᱯᱮ ᱩᱭᱦᱟᱹᱨᱮᱫ ᱜᱮᱭᱟ ᱡᱮ ᱤᱧ ᱱᱚᱝᱠᱟ ᱥᱟᱡᱟᱣ ᱥᱟᱯᱲᱟᱣ ᱠᱟᱛᱮ ᱚᱠᱟᱛᱤᱧ ᱪᱟᱞᱟᱜᱼᱟ᱾ ᱛᱚ ᱴᱷᱤᱠ ᱜᱮ ᱯᱮ ᱢᱚᱱᱮ ᱠᱟᱜᱼᱟ, ᱛᱮᱦᱮᱧ ᱫᱚ ᱯᱟᱹᱨᱥᱤ ᱢᱟᱦᱟ ᱠᱟᱱᱟ ᱟᱨ ᱤᱭᱩᱱᱤᱵᱷᱟᱨᱥᱤᱴᱤ ᱨᱮ ᱠᱤᱪᱷᱩ ᱯᱨᱳᱜᱨᱟᱢ ᱞᱮ ᱥᱟᱯᱲᱟᱣ ᱠᱟᱜᱼᱟ᱾ ᱛᱚ ᱚᱸᱰᱮ ᱜᱮ ᱪᱟᱞᱟᱜ ᱞᱟᱹᱜᱤᱫ ᱨᱮᱰᱤ ᱟᱠᱟᱱᱟ᱾ ᱪᱚᱞᱚ ᱛᱚᱵᱮ᱾ ᱜᱟᱛᱮ ᱠᱚ, ᱤᱧ ᱤᱭᱩᱱᱤᱵᱷᱟᱨᱥᱤᱴᱤᱧ ᱦᱮᱡ ᱥᱮᱴᱮᱨ ᱟᱠᱟᱱᱟ ᱟᱨ ᱱᱚᱣᱟ ᱫᱷᱟᱨᱮ ᱧᱮᱞ ᱯᱮ, ᱫᱟᱹᱭ ᱛᱟᱠᱚ, ᱫᱟᱫᱟ ᱛᱟᱠᱚ ᱟᱹᱰᱤ ᱢᱚᱡᱽ ᱥᱮᱞᱯᱷᱤ ᱠᱚ ᱨᱟᱠᱟᱵ ᱠᱟᱱᱟ᱾ ᱟᱨ ᱱᱚᱣᱟ ᱫᱷᱟᱨᱮ ᱫᱚ ᱤᱧ ᱨᱮᱱ ᱜᱟᱛᱮ ᱠᱩᱲᱤ ᱠᱚ᱾ ᱮᱨᱯᱚᱨ ᱜᱟᱛᱮ ᱠᱚ ᱪᱟᱞᱟᱣ ᱱᱟᱞᱮ ᱚᱠᱟᱨᱮ ᱯᱨᱳᱜᱨᱟᱢ ᱥᱟᱯᱲᱟᱣ ᱦᱩᱭᱩᱜ ᱠᱟᱱᱟ, ᱱᱚᱰᱮ ᱡᱚᱛᱚ ᱠᱚ ᱫᱩᱲᱩᱵ ᱟᱠᱟᱱᱟ᱾ ᱛᱚ ᱮᱠᱷᱚᱱᱳ ᱯᱨᱳᱜᱨᱟᱢ ᱫᱚ ᱮᱠᱷᱚᱱᱳ ᱟᱹᱣᱨᱤ ᱮᱦᱚᱵᱚᱜᱼᱟ᱾ ᱛᱚ ᱧᱮᱞ ᱧᱮᱞ ᱛᱮᱜᱮ ᱫᱤᱥᱟᱹᱭᱟᱜ ᱯᱮ, ᱜᱚᱢᱠᱮ ᱛᱟᱠᱚ ᱩᱰᱟᱹᱣ ᱟᱠᱷᱲᱟ ᱠᱚ ᱮᱛᱚᱦᱚᱵ ᱟᱠᱟᱫᱟ᱾ ᱚᱱᱟ ᱯᱚᱨ ᱠᱷᱟᱱ ᱜᱮ ᱢᱤᱫᱴᱟᱝ, ᱟᱨ ᱱᱚᱣᱟ ᱛᱟᱭᱚᱢ ᱜᱮ ᱢᱤᱫ ᱜᱟᱭᱟᱱ ᱥᱟᱯᱲᱟᱣ ᱠᱟᱫᱟ ᱠᱚ ᱫᱟᱫᱟ ᱛᱟᱠᱚ, ᱥᱟᱶᱛᱟ ᱵᱚᱜᱚᱡ ᱜᱟᱶᱛᱟ᱾ ᱟᱹᱰᱤ ᱤᱱᱴᱟᱨᱮᱥᱴᱤᱝ ᱜᱟᱭᱟᱱ ᱠᱟᱱᱟ, ᱧᱮᱞ ᱯᱮ ᱵᱷᱤᱰᱤᱭᱳ ᱵᱟᱝ ᱥᱠᱤᱯ ᱠᱟᱛᱮ᱾ ᱟᱪᱪᱷᱟ ᱜᱚᱢᱠᱮ, ᱱᱚᱣᱟ ᱪᱮᱛᱟᱱ ᱜᱷᱩᱴᱩ ᱠᱷᱚᱱ ᱞᱟᱛᱟᱨ ᱜᱷᱩᱴᱩ ᱞᱮᱵᱫᱟ ᱯᱟᱨᱚᱢ ᱠᱟᱛᱮ ᱟᱵᱚ ᱜᱟᱶᱛᱟ ᱧᱩᱛᱩᱢ ᱫᱚ ᱪᱮᱫᱟᱜ ᱥᱟᱶᱛᱟ ᱵᱚᱜᱚᱡ ᱜᱟᱶᱛᱟ? ᱱᱚᱣᱟ ᱤᱧᱟᱹᱜ 1.5 ᱴᱟᱠᱟ 3.5 ᱠᱤᱞᱳ ᱜᱩᱨᱤᱡ ᱵᱚᱦᱚᱜ ᱨᱮ ᱥᱚᱡᱷᱮ ᱛᱮ, ᱯᱮᱲᱛᱟ ᱛᱮ, ᱜᱟᱱᱰᱮ ᱛᱮ, ᱥᱟᱱᱟᱢ ᱥᱮᱫ ᱛᱤᱧ ᱩᱭᱦᱟᱹᱨ ᱟᱹᱪᱩᱨ ᱠᱮᱫ ᱨᱮᱦᱚᱸ ᱦᱚᱭᱟᱝ ᱦᱚᱭᱟᱝ ᱛᱮ ᱞᱮᱵᱫᱟ ᱯᱟᱨᱚᱢ ᱮᱱᱟ᱾ ᱦᱮᱸ ᱭᱟ ᱛᱩᱭᱞᱩ, ᱚᱱᱟ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ, ᱦᱮᱸ? ᱪᱮᱫᱟᱜ ᱟᱵᱚ ᱱᱚᱣᱟ ᱜᱟᱶᱛᱟ ᱧᱩᱛᱩᱢ ᱦᱩᱭᱱᱟ ᱥᱟᱶᱛᱟ ᱵᱚᱜᱚᱡ ᱜᱟᱶᱛᱟ? ᱚᱱᱟ ᱜᱮᱛᱚ ᱜᱚᱢᱠᱮ, ᱢᱟᱥᱮ ᱦᱚᱭᱟᱝ ᱦᱚᱭᱟᱝ ᱠᱟᱛᱮ ᱯᱩᱥᱴᱟᱹᱣ ᱥᱟᱺᱦᱤᱡ ᱞᱟᱹᱭ ᱢᱮ᱾ ᱛᱟᱦᱞᱮ, ᱮᱭᱟ, ᱟᱢ ᱫᱚ ᱚᱱᱠᱟ ᱛᱮᱫᱚ ᱵᱟᱢ ᱵᱩᱡᱷᱟᱹᱣ ᱫᱟᱲᱮᱭᱟᱜᱼᱟ᱾ ᱪᱚᱞᱚ, ᱟᱵᱚ ᱛᱟᱞᱟ ᱨᱮᱜᱮ ᱚᱱᱟ ᱥᱴᱮᱡ ᱨᱮ ᱚᱵᱷᱤᱱᱚᱭ ᱛᱟᱞᱟᱛᱮ ᱯᱩᱥᱴᱟᱹᱣ ᱥᱟᱺᱦᱤᱡ ᱤᱧ ᱵᱩᱡᱷᱟᱹᱣ ᱟᱢᱟ ᱪᱮᱫᱟᱜ ᱟᱵᱚᱣᱟᱜ ᱜᱟᱶᱛᱟ ᱦᱩᱭᱱᱟ ᱥᱟᱶᱛᱟ ᱵᱚᱜᱚᱡ ᱜᱟᱶᱛᱟ᱾ ᱤᱧ ᱱᱤᱛᱚᱜ ᱜᱟᱱ ᱟᱠᱟᱱᱟ, ᱱᱚᱣᱟ ᱛᱮᱜᱮ ᱜᱟᱱᱚᱜᱼᱟ᱾ ᱥᱟᱱᱛᱟᱲᱤ ᱯᱟᱹᱨᱥᱤ ᱫᱚ ᱱᱚᱣᱟ ᱨᱳᱢᱟᱱ ᱪᱤᱠᱤ ᱛᱮᱜᱮ ᱯᱟᱲᱦᱟᱣ ᱞᱮᱠᱷᱟᱱ ᱜᱟᱱᱚᱜᱼᱟ᱾ ᱮᱠᱮ ᱫᱚ ᱯᱟᱹᱴᱷᱩᱣᱟᱹ ᱠᱚ ᱮᱠᱫᱚᱢ ᱵᱳᱨᱰ ᱫᱷᱟᱠᱠᱟ ᱠᱟᱛᱮ ᱚᱲᱮᱡ ᱯᱟᱨᱚᱢ ᱪᱟᱞᱟᱜ ᱟᱠᱚ ᱦᱟᱱᱟ ᱥᱮᱫ᱾ ᱮᱠᱮ ᱫᱚ ᱱᱚᱣᱟ ᱛᱮᱜᱮ ᱡᱚᱛᱷᱟᱛ, ᱡᱚᱛᱷᱟᱛ ᱱᱚᱣᱟ ᱛᱮᱜᱮ ᱡᱩᱛᱩᱜᱼᱟ᱾ ᱥᱟᱱᱛᱟᱲᱤ ᱢᱤᱰᱤᱭᱟᱢ ᱥᱠᱩᱞ, ᱚᱱᱟ ᱦᱚᱸ ᱨᱳᱢᱟᱱ ᱪᱤᱠᱤ ᱛᱮ ᱪᱟᱞᱟᱜ ᱠᱟᱱᱟ᱾ ᱵᱟᱹᱲᱤᱡ ᱠᱮᱫᱟ ᱩᱱᱠᱩ ᱥᱟᱱᱛᱟᱲ ᱫᱚ᱾ ᱵᱟᱝ ᱜᱟᱱᱚᱜᱼᱟ, ᱵᱟᱭ ᱜᱟᱱᱚᱜᱼᱟ ᱨᱳᱢᱟᱱ ᱛᱳᱢᱟᱱ ᱫᱚ᱾ ᱟᱵᱚ ᱥᱟᱱᱛᱟᱲᱤ ᱯᱟᱹᱨᱥᱤ ᱫᱚ ᱱᱚᱣᱟ ᱚᱞ ᱪᱤᱠᱤ ᱥᱠᱨᱤᱯᱴ ᱛᱮᱜᱮ ᱵᱷᱟᱹᱞᱤ ᱱᱟᱯᱟᱭ ᱚᱞ ᱫᱚ ᱜᱟᱱᱚᱜᱼᱟ᱾ ᱦᱮᱸ? ᱱᱚᱣᱟ ᱫᱚ ᱚᱠᱚᱭ ᱫᱚ? ᱜᱟᱱᱚᱜᱼᱟ, ᱜᱟᱱᱚᱜᱼᱟ᱾ ᱵᱟᱝ, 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 ᱢᱚᱴᱮ ᱵᱟᱝ ᱜᱟᱱᱚᱜ ᱠᱟᱱᱟ᱾ ᱚᱞ ᱪᱤᱠᱤ ᱫᱚ ᱢᱚᱴᱮ ᱵᱟᱝ ᱜᱟᱱᱚᱜ ᱠᱟᱱᱟ᱾ ᱦᱮᱴ, ᱦᱮᱴ, ᱦᱮᱴ᱾ ᱜᱟᱱ ᱜᱮ ᱵᱟᱝ ᱜᱟᱱᱚᱜ ᱠᱟᱱᱟ᱾ ᱥᱟᱱᱛᱟᱲᱤ ᱯᱟᱹᱨᱥᱤ ᱞᱟᱹᱜᱤᱫ ᱫᱚ ᱫᱮᱵᱽᱱᱟᱜᱚᱨᱤ ᱞᱤᱯᱤ ᱜᱮ ᱴᱷᱤᱠᱟ᱾ ᱵᱟᱠᱚ ᱵᱟᱲᱟᱭᱟ, ᱫᱮᱵᱽᱱᱟᱜᱚᱨᱤ ᱵᱮᱵᱷᱟᱨ ᱜᱮ ᱞᱟᱹᱠᱛᱤ ᱢᱮᱱᱟᱜᱼᱟ᱾ ᱴᱷᱟᱹᱣᱠᱟᱹ ᱵᱩᱴᱟᱹ ᱥᱟᱺᱦᱤᱡ ᱥᱟᱱᱛᱟᱲᱤ ᱯᱟᱹᱨᱥᱤ ᱚᱞ ᱟᱨ ᱨᱚᱲ ᱞᱟᱹᱜᱤᱫ ᱛᱮ ᱫᱮᱵᱽᱱᱟᱜᱚᱨᱤ ᱜᱮ ᱴᱷᱤᱠᱟ᱾ ᱦᱮᱸ, ᱮᱠᱫᱚᱢ ᱴᱷᱤᱠᱟ, ᱵᱮᱥ ᱴᱷᱤᱠᱟ᱾ ᱱᱚᱣᱟ ᱠᱟᱲᱪᱟ ᱠᱚᱲᱪᱟ ᱠᱚᱪᱮ ᱚᱞ ᱫᱚ ᱚᱠᱚᱭ ᱟᱨᱦᱚᱸᱭ ᱵᱟᱹᱭᱥᱟᱹᱣ ᱠᱮᱫᱮᱭᱟ? ᱵᱟᱝ ᱜᱟᱱᱚᱜᱼᱟ, ᱮᱠᱫᱚᱢ ᱜᱮ ᱵᱟᱝ ᱜᱟᱱᱚᱜᱼᱟ᱾ ᱱᱚᱣᱟ ᱵᱟᱝᱞᱟ ᱞᱤᱯᱤ ᱛᱮᱜᱮ ᱥᱟᱱᱛᱟᱲᱤ ᱯᱟᱹᱨᱥᱤ ᱫᱚ ᱡᱚᱛᱷᱟᱛ ᱯᱩᱥᱴᱟᱹᱣ ᱥᱟᱺᱦᱤᱡ ᱯᱟᱲᱦᱟᱣ ᱜᱟᱱᱚᱜᱼᱟ᱾ ᱱᱚᱣᱟ ᱟᱨ ᱚᱠᱚᱭ ᱵᱟᱹᱭᱥᱟᱹ ᱠᱮᱫᱟ ᱤᱭᱟᱹ ᱢᱟ? ᱢᱟ, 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 ᱧᱮᱞ ᱠᱚᱢ ᱥᱮ ᱢᱟ᱾ ᱢᱟᱥᱮ ᱵᱷᱟᱞᱟ᱾ ᱢᱟ, ᱱᱚᱣᱟ ᱦᱚᱸᱠᱚ ᱵᱟᱹᱛᱤᱞ ᱠᱮᱫ᱾ ᱵᱟᱝ ᱜᱟᱱᱚᱜᱼᱟ, ᱱᱚᱣᱟ ᱜᱮ ᱵᱟᱹᱭᱥᱟᱹᱣ ᱦᱩᱭᱩᱜᱼᱟ᱾ ᱥᱟᱱᱛᱟᱲᱤ ᱢᱤᱰᱤᱭᱟᱢ ᱥᱠᱩᱞ ᱠᱟᱱᱟ ᱡᱚᱠᱷᱚᱱ, ᱛᱟᱦᱞᱮ ᱱᱚᱣᱟ ᱚᱞ ᱪᱤᱠᱤ ᱞᱤᱯᱤ ᱛᱮᱜᱮ ᱚᱞ ᱥᱚᱫᱚᱨ ᱦᱩᱭᱩᱜᱼᱟ᱾ ᱱᱚᱣᱟ ᱛᱮᱜᱮ ᱯᱟᱲᱦᱟᱜ ᱦᱩᱭᱩᱜᱼᱟ᱾ ᱚᱠᱚᱭ ᱦᱤᱡᱩᱜ ᱠᱟᱱᱟ ᱧᱮᱞᱮ᱾ ᱮᱭ! ᱫᱟᱜ ᱢᱮ ᱱᱚᱰᱮ ᱠᱷᱚᱱ᱾ ᱤᱧᱟᱹᱜ ᱫᱮᱵᱽᱱᱟᱜᱚᱨᱤ ᱞᱤᱯᱤ ᱟᱢᱮᱢ ᱥᱟᱵ ᱠᱮᱫᱟ? ᱪᱮᱫᱟᱜ ᱮᱢ ᱥᱟᱵ ᱠᱮᱫᱟ ᱱᱚᱣᱟ? ᱤᱧᱟᱹᱜ ᱫᱮᱵᱽᱱᱟᱜᱚᱨᱤ ᱜᱮ ᱴᱷᱤᱠ ᱛᱟᱦᱮᱸ ᱠᱟᱱᱟ᱾ ᱮᱭ! ᱨᱳᱢᱟᱱ, ᱨᱳᱢᱟᱱ! ᱤᱧᱟᱹᱜ ᱫᱮᱵᱽᱱᱟᱜᱚᱨᱤ ᱜᱮ ᱴᱷᱤᱠ ᱛᱟᱦᱮᱸ ᱠᱟᱱᱟ᱾ ᱮᱭ! ᱮᱭ! ᱚᱱᱟ ᱫᱚ ᱤᱧᱟᱹᱜ ᱱᱚᱣᱟ, ᱤᱧᱟᱹᱜ ᱫᱮᱵᱽᱱᱟᱜᱚᱨᱤ ᱞᱤᱯᱤ ᱴᱷᱤᱠ ᱛᱟᱦᱮᱸ ᱠᱟᱱᱟ᱾ ᱤᱧᱟᱹᱜ ᱫᱮᱵᱽᱱᱟᱜᱚᱨᱤ ᱞᱤᱯᱤ ᱜᱮ ᱴᱷᱤᱠ ᱛᱟᱦᱮᱸ ᱠᱟᱱᱟ᱾ ᱪᱮᱫᱟᱜ ᱤᱧᱟᱹᱜ ᱯᱮ ᱥᱟᱵ ᱠᱮᱫᱟ? ᱤᱧᱟᱹᱜ ᱱᱚᱣᱟ ᱫᱮᱵᱽᱱᱟᱜᱚᱨᱤ ᱛᱮ ᱯᱟᱲᱦᱟᱣ ᱫᱚᱨᱠᱟᱨ ᱠᱟᱱᱟ᱾ ᱱᱤᱛᱚᱜ ᱮᱢ ᱵᱩᱡᱷᱟᱹᱣ ᱧᱟᱢ ᱠᱮᱫᱟ ᱛᱚ? ᱟᱵᱚᱣᱟᱜ ᱫᱮᱥ ᱫᱤᱥᱚᱢ ᱧᱮᱞ ᱫᱟ, ᱱᱚᱜᱼᱚ ᱱᱚᱝᱠᱟ ᱜᱮ ᱪᱟᱞᱟᱜ ᱠᱟᱱᱟ᱾ ᱟᱵᱚ ᱪᱮᱛᱟᱱ ᱨᱮᱜᱮᱲ ᱡᱮᱜᱮᱲ ᱦᱩᱭᱩᱜ ᱠᱟᱱᱟ, ᱟᱵᱚ ᱥᱟᱶᱛᱟ ᱪᱮᱛᱟᱱ ᱨᱮᱦᱚᱸ ᱥᱟᱶᱛᱟ ᱦᱩᱛᱤ ᱠᱚ ᱡᱟᱱᱟᱢᱚᱜ ᱠᱟᱱᱟ᱾ ᱩᱱᱠᱩ ᱠᱚ ᱥᱩᱫᱷᱨᱟᱹᱣ ᱞᱟᱹᱜᱤᱫ, ᱩᱱᱠᱩ ᱠᱚ ᱥᱩᱫᱷᱨᱟᱹᱣ ᱞᱟᱹᱜᱤᱫ ᱜᱮ ᱱᱚᱣᱟ ᱯᱮᱲᱛᱟ ᱟᱹᱪᱩᱨ ᱧᱩᱛᱩᱢ ᱫᱚ ᱵᱮᱱᱟᱣ ᱮᱱᱟ ᱟᱵᱚᱣᱟᱜ ᱥᱟᱶᱛᱟ ᱵᱚᱜᱚᱡ ᱜᱟᱶᱛᱟ᱾ ᱱᱚᱣᱟ ᱥᱟᱶᱛᱟ ᱵᱚᱜᱚᱡ ᱜᱟᱶᱛᱟ ᱫᱚ ᱟᱵᱚᱣᱟᱜ ᱥᱟᱶᱛᱟ ᱡᱟᱦᱟᱸᱭ ᱨᱤᱞᱟᱹᱢᱟᱞᱟ ᱥᱚᱱᱮᱨ ᱥᱟᱶᱛᱟ ᱠᱚ ᱵᱚᱜᱚᱡ ᱫᱟ, ᱩᱱᱠᱩ ᱥᱩᱫᱷᱨᱟᱹᱣ ᱞᱟᱹᱜᱤᱫ ᱜᱮ ᱛᱮᱭᱟᱨ ᱟᱠᱟᱱᱟ᱾ ᱮᱭᱟ, ᱚᱠᱟᱭ ᱱᱟᱠᱤᱱ? ᱟᱨ ᱵᱷᱩᱭᱞᱩ ᱟᱨ ᱨᱩᱭᱞᱩ ᱫᱚᱠᱤᱱ ᱚᱠᱟᱭᱮᱱᱟ? ᱵᱟᱝᱠᱤᱱ ᱦᱤᱡᱩᱜ ᱠᱟᱱᱟ? ᱟᱸᱡᱚᱢ ᱯᱮ, ᱮ ᱴᱩᱭᱞᱩ ᱟᱨ ᱵᱷᱩᱭᱞᱩ, ᱱᱚᱣᱟ ᱟᱵᱚᱣᱟᱜ ᱥᱟᱶᱛᱟ ᱵᱚᱜᱚᱡ ᱜᱟᱶᱛᱟ ᱯᱮᱲᱛᱟ ᱧᱩᱛᱩᱢ ᱛᱮ ᱪᱮᱫ ᱠᱚᱭ ᱠᱟᱹᱢᱤᱭᱟ? ᱱᱩᱭ ᱥᱟᱶᱛᱟ ᱵᱚᱜᱚᱡ ᱜᱟᱶᱛᱟ ᱫᱚ ᱵᱟᱭ ᱠᱷᱚᱡ ᱠᱟᱱᱟ ᱟᱵᱚ ᱪᱮᱛᱟᱱ ᱨᱮ ᱦᱤᱥᱟᱹ ᱥᱩᱭᱟᱹ ᱠᱟᱹᱭᱡᱟᱹ ᱠᱷᱟᱹᱯᱟᱹᱨᱤ᱾ ᱠᱷᱚᱡ ᱠᱟᱱᱟᱭ ᱥᱩᱞᱩᱠ ᱡᱩᱢᱤᱫ ᱟᱨ ᱡᱤᱛᱠᱟᱹᱨ᱾ ᱫᱚᱥᱟᱨ ᱱᱟᱢᱵᱟᱨ, ᱟᱵᱚ ᱥᱟᱱᱛᱟᱲ ᱜᱷᱟᱨᱚᱸᱡᱽ ᱨᱮ ᱡᱟᱱᱟᱢ ᱠᱟᱛᱮ ᱡᱟᱦᱟᱸᱭ ᱠᱚᱫᱚ ᱟᱵᱚᱣᱟᱜ ᱪᱤᱠᱤ ᱯᱟᱹᱨᱥᱤ ᱠᱚ ᱦᱤᱨᱠᱟᱹᱜ ᱠᱟᱱᱟ, ᱩᱱᱠᱩ ᱫᱚ ᱱᱚᱣᱟ ᱥᱟᱶᱛᱟ ᱵᱚᱜᱚᱡ ᱜᱟᱶᱛᱟ ᱛᱤᱥ ᱦᱚᱸ ᱵᱟᱭ ᱤᱠᱟᱹ ᱠᱚᱣᱟ᱾ ᱛᱮᱥᱟᱨ ᱱᱚᱢᱵᱚᱨ, ᱱᱚᱣᱟ ᱟᱵᱚᱣᱟᱜ ᱥᱟᱶᱛᱟ ᱜᱷᱟᱨᱚᱸᱡᱽ ᱨᱮ ᱡᱟᱱᱟᱢ ᱟᱠᱟᱱ ᱢᱟᱹᱱᱢᱤ ᱠᱚ ᱵᱤᱞᱟᱹᱛᱤ, ᱩᱞ ᱵᱤᱞᱤ, ᱠᱟᱭᱨᱟ, ᱠᱟᱱᱴᱷᱟᱲ ᱡᱚᱢ ᱛᱮ ᱡᱟᱦᱟᱸᱭ ᱫᱚ ᱟᱠᱚᱣᱟᱜ ᱢᱚᱱᱮ ᱠᱚ ᱟᱹᱨᱩ ᱟᱠᱟᱫ ᱛᱟᱠᱚᱣᱟ, ᱟᱵᱚᱣᱟᱜ ᱥᱟᱶᱛᱟ, ᱪᱤᱠᱤ, ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱠᱚ ᱦᱤᱨᱠᱟᱹᱜ ᱠᱟᱱᱟ᱾ ᱮᱭᱟ, ᱩᱱᱠᱩ ᱫᱚ ᱛᱚᱵᱮ ᱜᱚᱢᱠᱮ, ᱪᱤᱠᱟ ᱠᱚ ᱦᱩᱭᱩᱜ ᱩᱱᱠᱩ ᱫᱚ? ᱩᱱᱠᱩ ᱫᱚ ᱡᱚᱡᱚ ᱫᱟᱨᱮ ᱨᱮ ᱟᱠᱟ ᱠᱟᱛᱮ ᱜᱷᱚᱱᱴᱟ ᱞᱮᱠᱟ ᱯᱤᱴᱟᱹᱣ ᱠᱚ ᱦᱩᱭᱩᱜᱼᱟ᱾ ᱮᱭ, ᱯᱤᱴᱟᱹᱣ ᱠᱟᱛᱮ ᱛᱤᱱᱟᱹᱜ ᱢᱟᱹᱱᱢᱤᱢ ᱥᱚᱡᱷᱮ ᱠᱚᱣᱟ? ᱩᱱᱠᱩ ᱫᱚ ᱟᱵᱚᱣᱟᱜ ᱪᱤᱠᱤ ᱜᱟᱱᱟᱞᱟᱝ ᱯᱟᱹᱨᱥᱤ ᱵᱚᱱ ᱛᱟᱯᱟᱜ ᱟᱠᱚᱣᱟ, ᱞᱟᱭᱼᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱠᱟᱛᱷᱟ ᱵᱚᱱ ᱛᱮᱵᱟᱜ ᱟᱠᱚᱣᱟ᱾ ᱤᱱᱟᱹᱜ ᱛᱮᱦᱚᱸ ᱡᱩᱫᱤ ᱵᱟᱝ ᱠᱚ ᱥᱩᱫᱷᱨᱟᱹᱜ ᱠᱷᱟᱱ, ᱥᱟᱱᱛᱟᱲ ᱥᱟᱶᱛᱟ ᱠᱷᱚᱱ ᱜᱮᱵᱚᱱ ᱵᱷᱟᱸᱰᱟᱱ ᱜᱤᱰᱤ ᱠᱟᱠᱚᱣᱟ᱾ ᱟᱵᱚ ᱜᱟᱶᱛᱟ ᱫᱚᱭ ᱠᱟᱹᱢᱤᱭᱟ ᱟᱵᱚᱣᱟᱜ ᱡᱟᱹᱛᱤ ᱫᱷᱚᱨᱚᱢ ᱞᱟᱭᱼᱞᱟᱠᱪᱟᱨ, ᱚᱛ ᱦᱟᱥᱟ, ᱪᱤᱠᱤ ᱯᱟᱹᱨᱥᱤ ᱵᱟᱧᱪᱟᱣ ᱫᱚᱦᱚᱭ, ᱡᱟᱦᱟᱸᱛᱮ ᱟᱵᱚ ᱥᱟᱱᱛᱟᱲ ᱦᱚᱯᱚᱱᱟᱜ ᱡᱩᱜᱮ ᱡᱩᱜᱮ ᱱᱚᱣᱟ ᱫᱷᱩᱲᱤ ᱫᱷᱟᱹᱨᱛᱤ ᱛᱟᱞᱟᱨᱮ ᱩᱯᱨᱩᱢ ᱛᱟᱦᱮᱱ ᱛᱟᱵᱚᱱᱟ, ᱵᱟᱧᱪᱟᱣ ᱛᱟᱦᱮᱱᱟ ᱟᱵᱚᱣᱟᱜ ᱪᱤᱠᱤ, ᱵᱟᱧᱪᱟᱣ ᱛᱟᱦᱮᱱᱟ ᱟᱵᱚᱣᱟᱜ ᱯᱟᱹᱨᱥᱤ, ᱡᱟᱭᱡᱩᱜᱽ ᱡᱤᱭᱟᱹᱲ ᱛᱟᱦᱮᱱᱟ ᱟᱵᱚᱣᱟᱜ ᱥᱟᱱᱛᱟᱲᱤ ᱯᱟᱹᱨᱥᱤ᱾ ᱥᱟᱱᱛᱟᱲᱤ ᱯᱟᱹᱨᱥᱤ᱾ ᱡᱟᱭᱡᱩᱜᱽ ᱡᱤᱭᱟᱹᱲ ᱛᱟᱦᱮᱱᱟ ᱟᱵᱚᱣᱟᱜ ᱥᱟᱱᱛᱟᱲᱤ ᱯᱟᱹᱨᱥᱤ᱾ ᱥᱟᱱᱛᱟᱲᱤ ᱯᱟᱹᱨᱥᱤ᱾ ᱡᱟᱭᱡᱩᱜᱽ ᱡᱤᱭᱟᱹᱲ ᱛᱟᱦᱮᱱᱟ ᱟᱵᱚᱣᱟᱜ ᱥᱟᱱᱛᱟᱲᱤ ᱯᱟᱹᱨᱥᱤ᱾ ᱥᱟᱱᱛᱟᱲᱤ ᱯᱟᱹᱨᱥᱤ᱾ ᱧᱮᱞ ᱠᱮᱫ ᱛᱟᱵᱚᱱᱟᱯᱮ ᱢᱤᱫ ᱠᱤᱛᱟᱹ ᱜᱟᱭᱟᱱ ᱥᱟᱶᱛᱟ ᱵᱚᱜᱚᱡ ᱜᱟᱶᱛᱟ᱾ ᱚᱱᱚᱞᱤᱭᱟᱹ ᱫᱚ ᱦᱩᱭᱩᱜ ᱠᱟᱱᱟᱭ ᱡᱚᱭᱫᱮᱵ, ᱴᱟᱭᱴᱮᱞ ᱫᱚ ᱩᱭᱦᱟᱹᱨ ᱵᱟᱹᱱᱩᱜ ᱛᱤᱧᱟᱹ᱾ ᱛᱚ ᱱᱤᱛᱚᱜ ᱧᱮᱞ ᱯᱮ, ᱜᱳᱯᱤᱱᱟᱛᱷ ᱜᱚᱢᱠᱮ ᱯᱮ ᱴᱷᱟᱹᱣᱠᱟᱹᱭᱮ ᱜᱮᱭᱟ, ᱩᱱᱤ ᱦᱚᱸ ᱥᱮᱨᱮᱧ ᱠᱮᱫᱟᱭ ᱟᱭᱟᱜ ᱠᱩᱦᱩ ᱠᱩᱭᱞᱤ ᱟᱲᱟᱝ ᱛᱮ᱾ ᱟᱨ ᱱᱚᱝᱠᱟ ᱠᱟᱛᱮ ᱜᱮ ᱛᱮᱦᱮᱧᱟᱜ ᱯᱨᱳᱜᱨᱟᱢ ᱫᱚ ᱱᱚᱰᱮ ᱜᱮ ᱢᱩᱪᱟᱹᱫ ᱮᱱᱟ᱾ ᱛᱚ ᱪᱚᱞᱚ ᱜᱟᱛᱮ ᱠᱚ, ᱛᱮᱦᱮᱧᱟᱜ ᱵᱞᱚᱜ ᱫᱚ ᱤᱧ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱡᱚᱦᱟᱨ᱾